ᱜᱚᱴᱟ ᱜᱮ ᱧᱮᱞᱚᱜ ᱠᱟᱱᱟ, ᱵᱟᱹᱭ ᱵᱟᱹᱭ ᱛᱮ ᱦᱤᱱᱫᱩ ᱫᱷᱚᱨᱢᱚ ᱨᱮᱱ ᱦᱚᱲ ᱠᱚ ᱟᱹᱫᱤᱵᱟᱹᱥᱤ ᱪᱮᱛᱟᱱ ᱨᱮ ᱱᱟᱦᱟᱪᱟᱨ ᱠᱚ ᱠᱟᱹᱢᱤ ᱤᱫᱤᱭᱮᱫᱼᱟ᱾ ᱮᱱᱛᱮ ᱨᱮᱦᱚᱸ ᱟᱹᱫᱤᱵᱟᱹᱥᱤ ᱠᱚ ᱵᱟᱝ ᱠᱚ ᱡᱩᱢᱤᱫᱚᱜ ᱠᱟᱱᱟ᱾ ᱚᱱᱠᱟ ᱜᱮᱵᱚᱱ ᱧᱮᱞᱟ, ᱳᱰᱤᱥᱟ ᱯᱚᱱᱚᱛ ᱱᱚᱵᱚᱨᱚᱝᱜᱚᱯᱩᱨ ᱦᱚᱱᱚᱛ ᱩᱢᱚᱨᱠᱳᱴ ᱵᱞᱚᱠ ᱨᱮ ᱢᱮᱱᱟᱜ ᱠᱚᱯᱟᱥᱟᱵᱷᱚᱴᱟ ᱟᱹᱛᱩ ᱨᱮ 25 ᱜᱚᱴᱟᱝ ᱠᱚᱱᱫᱷᱚ ᱟᱹᱫᱤᱵᱟᱹᱥᱤ ᱡᱚᱝᱜᱚᱞ ᱡᱚᱢᱤ ᱨᱮ ᱡᱚᱱᱚᱲᱟ ᱠᱚ ᱪᱟᱥ ᱞᱮᱫ ᱛᱟᱦᱮᱸ ᱠᱟᱱᱟ᱾ 35 ᱵᱚᱨᱥᱚ ᱫᱷᱟᱹᱵᱤᱡ ᱚᱱᱟ ᱡᱚᱝᱜᱚᱞ ᱡᱚᱢᱤ ᱠᱚ ᱟᱵᱟᱫ ᱞᱮᱫᱼᱟ᱾ ᱤᱠᱷᱟᱹᱱ ᱚᱸᱰᱮᱱ ᱨᱤᱱ VSS committee ᱠᱩᱥᱩᱢᱜᱩᱰᱟ ᱟᱨ ᱥᱤᱨᱞᱤᱜᱩᱰᱟ ᱵᱚᱱᱚ ᱥᱩᱨᱚᱠᱠᱷᱟ ᱥᱚᱢᱤᱛᱤ ᱥᱟᱶᱛᱮ BJP, BJD ᱨᱤᱱ ᱱᱮᱛᱟ ᱢᱮᱥᱟ ᱠᱟᱛᱮ 50 ᱮᱠᱚᱨ ᱨᱮᱠᱚ ᱪᱟᱥ ᱞᱮᱫ ᱡᱚᱱᱚᱲᱟ ᱰᱟᱝᱨᱤ ᱟᱹᱜᱩ ᱠᱟᱛᱮ ᱠᱚ ᱡᱚᱢ ᱦᱚᱪᱚ ᱠᱮᱫ ᱠᱚᱣᱟ ᱟᱨ ᱚᱲᱟᱜ ᱫᱩᱣᱟᱹᱨ ᱦᱚᱸᱠᱚ ᱥᱮᱸᱜᱮᱞᱟᱜ ᱛᱟᱠᱚᱣᱟ᱾ ᱡᱚᱝᱜᱚᱞ ᱡᱚᱢᱤ ᱚᱫᱷᱤᱠᱟᱨ ᱟᱭᱤᱱ ᱠᱚ ᱫᱚᱱ ᱯᱟᱨᱚᱢ ᱠᱟᱛᱮ ᱟᱹᱫᱤᱵᱟᱹᱥᱤ ᱪᱮᱛᱟᱱ ᱨᱮ ᱱᱚᱝᱠᱟ ᱱᱟᱦᱟᱪᱟᱨ ᱫᱚ ᱟᱹᱰᱤ ᱫᱩᱠ ᱨᱮᱭᱟᱜ ᱜᱷᱚᱴᱚᱱᱟ ᱠᱟᱱᱟ᱾ ᱱᱚᱣᱟ ᱠᱚ ᱧᱮᱞ ᱠᱟᱛᱮ ᱢᱟ ᱟᱵᱚ ᱦᱚᱸᱵᱚᱱ ᱡᱩᱢᱤᱫᱚᱜ ᱢᱟ᱾ ᱡᱩᱫᱤ ᱟᱹᱫᱤᱵᱟᱹᱥᱤ ᱠᱚ ᱵᱟᱝ ᱠᱚ ᱡᱩᱢᱤᱫᱚᱜᱼᱟ, ᱛᱚᱵᱮ ᱠᱷᱟᱱ ᱵᱟᱹᱭ ᱵᱟᱹᱭ ᱛᱮ ᱱᱚᱣᱟ ᱫᱤᱥᱚᱢ ᱠᱷᱚᱱ ᱟᱵᱚ ᱫᱚᱠᱚ ᱞᱟᱜᱟ ᱤᱫᱤ ᱵᱚᱱᱟ᱾ ᱚᱱᱟ ᱠᱚ ᱠᱷᱟᱹᱛᱤᱨ ᱛᱮ ᱥᱟᱱᱟᱢ ᱠᱚᱜᱮ ᱱᱮᱦᱚᱨ ᱛᱟᱦᱮᱱ ᱠᱟᱱᱟ, ᱡᱚᱛᱚ ᱢᱟ ᱡᱩᱢᱤᱫᱚᱜ ᱟᱵᱚᱱ ᱟᱨ ᱟᱵᱚ ᱥᱚᱢᱟᱡᱽ ᱵᱚᱱ ᱠᱮᱴᱮᱡ ᱛᱟᱵᱚᱱ ᱢᱟ᱾